ᱡᱚᱦᱟᱨ ᱜᱮ, ᱤᱛᱩᱱ ᱟᱠᱷᱲᱟ ᱡᱟᱢᱛᱚᱲᱟ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱟᱡᱮᱥ ᱵᱮᱥᱨᱟ᱾ ᱛᱚ, ᱛᱮᱦᱮᱧᱟᱜ ᱵᱷᱤᱰᱤᱭᱳ ᱨᱮᱵᱚᱱ ᱧᱮᱞᱟ ᱨᱟᱦᱟ ᱨᱟᱦᱟ ᱜᱟᱵᱟᱱ, ᱢᱟᱱᱮ ᱨᱟᱦᱟ ᱨᱟᱦᱟ ᱛᱮ ᱜᱟᱵᱟᱱ, ᱥᱟᱱᱛᱟᱲᱤ ᱚᱞᱪᱤᱠᱤ ᱞᱤᱯᱤ ᱛᱮ ᱪᱮᱫ ᱞᱮᱠᱟ ᱚᱞᱚᱜᱼᱟ ᱟᱨ ᱪᱮᱫ ᱞᱮᱠᱟ ᱯᱟᱲᱦᱟᱜᱼᱟ᱾ ᱛᱚ, ᱱᱚᱜᱼᱚᱭ ᱱᱚᱣᱟ ᱨᱟᱦᱟ ᱨᱟᱦᱟ ᱜᱟᱵᱟᱱ᱾ ᱛᱚ, ᱱᱚᱣᱟ ᱧᱮᱞ ᱞᱟᱦᱟ ᱨᱮ ᱛᱷᱚᱲᱟ ᱜᱟᱱᱤᱧ ᱞᱟᱹᱭ ᱟᱵᱚᱱᱟ ᱡᱮ ᱠᱚ ᱦᱟᱞᱟᱱᱛ ᱟᱨ ᱜᱟᱹᱦᱞᱟᱹ ᱴᱩᱰᱟᱹᱜ ᱱᱚᱣᱟ ᱠᱤᱵᱳᱨᱰ ᱛᱮ ᱵᱟᱝ ᱤᱭᱟᱹᱜ ᱠᱟᱱᱟ, ᱚᱱᱟ ᱦᱟᱸᱜ ᱵᱚᱱ ᱵᱩᱡᱽ ᱧᱚᱜᱟ᱾ ᱚᱱᱟ ᱛᱷᱚᱲᱟ ᱢᱤᱥᱴᱮᱠ ᱵᱚᱱ ᱧᱮᱞ ᱞᱮᱜᱮ ᱡᱮ ᱥᱟᱱᱛᱟᱲᱤ ᱚᱞᱪᱤᱠᱤ ᱞᱤᱯᱤ ᱛᱮ ᱨᱟᱦᱟ ᱨᱟᱦᱟ ᱜᱟᱵᱟᱱ᱾ ᱡᱮᱥᱮ ᱱᱚᱜᱼᱚᱭ ᱱᱚᱰᱮ ᱦᱮᱱᱟᱜᱼᱟ, ᱱᱚᱜᱼᱚᱭ ᱱᱚᱰᱮ ᱨᱟᱦᱟ ᱨᱟᱦᱟ ᱜᱟᱵᱟᱱ, ᱢᱟᱱᱮ ᱥᱟᱱᱛᱟᱲᱤ ᱚᱞᱪᱤᱠᱤ ᱞᱤᱯᱤ ᱛᱮ ᱚᱞ ᱠᱟᱱᱟ᱾ ᱟᱨ ᱱᱚᱜᱼᱚᱭ ᱱᱚᱣᱟ ᱤᱝᱞᱤᱥ ᱛᱮ, ᱢᱟᱱᱮ ᱱᱚᱣᱟ ᱫᱚ ᱨᱳᱢᱟᱱ ᱞᱤᱯᱤ ᱛᱮ ᱚᱞ ᱠᱟᱱᱟ, ᱨᱟᱦᱟ ᱨᱟᱦᱟ ᱜᱟᱵᱟᱱ᱾ ᱟᱨ ᱱᱚᱣᱟ ᱦᱤᱱᱫᱤ ᱛᱮ, ᱫᱮᱵᱽᱱᱟᱜᱚᱨᱤ ᱛᱮ ᱨᱟᱦᱟ ᱨᱟᱦᱟ ᱜᱟᱵᱟᱱ ᱚᱞ ᱠᱟᱱᱟ᱾ ᱦᱳᱭ, ᱛᱚ ᱫᱮᱞᱟᱝ ᱵᱚᱱ ᱱᱤᱛᱚᱜ ᱵᱚᱱ ᱧᱮᱞ ᱞᱮᱜᱮ ᱞᱟᱦᱟ ᱥᱮᱫ᱾ ᱟᱫᱚ ᱞᱟᱦᱟ ᱥᱮᱱ ᱵᱚᱱ ᱧᱮᱞ ᱞᱮᱜᱮ᱾ ᱛᱚ ᱫᱮᱞᱟᱝ ᱞᱟᱦᱟ ᱥᱮᱫ ᱵᱚᱱ ᱧᱮᱞ ᱞᱮᱜᱮ᱾ ᱛᱚ ᱱᱚᱜᱼᱚᱭ ᱱᱚᱰᱮ ᱧᱮᱞ ᱟᱵᱚᱱ ᱡᱮ ᱟ, ᱚᱯ ᱟᱨ ᱳ, ᱟ, ᱚᱠ, ᱚᱠ ᱛᱮ ᱱᱚᱣᱟ ᱫᱚ ᱦᱩᱭᱩᱜ ᱠᱟᱱᱟ ᱟᱵᱚᱣᱟᱜ ᱦᱩᱭᱱᱟ᱾ ᱡᱮᱭᱥᱮ ᱱᱚᱜᱼᱚᱭ ᱱᱚᱣᱟ ᱯᱟᱲᱦᱟᱣ ᱠᱟᱱᱟ, ᱟᱵᱚᱣᱟᱜ ᱦᱩᱭᱱᱟ᱾ ᱦᱮᱸ, ᱟᱨ ᱱᱚᱣᱟ, ᱱᱚᱜᱼᱚᱭ ᱱᱚᱣᱟ ᱟᱵᱚᱣᱟᱜ ᱦᱩᱭᱱᱟ᱾ ᱦᱮᱸ, ᱟᱨ ᱱᱚᱜᱼᱚᱭ ᱱᱚᱣᱟ ᱟ ᱟᱨ ᱜᱟᱹᱦᱞᱟᱹ ᱴᱩᱰᱟᱹᱜ, ᱱᱚᱜᱼᱚᱭ ᱱᱚᱰᱮ ᱞᱟᱛᱟᱨ ᱨᱮ ᱢᱮᱱᱟᱜ ᱜᱟᱹᱦᱞᱟᱹ ᱴᱩᱰᱟᱹᱜ, ᱱᱚᱜᱼᱚᱭ ᱱᱚᱰᱮ ᱜᱟᱹᱦᱞᱟᱹ ᱴᱩᱰᱟᱹᱜ, ᱟ ᱜᱟᱹᱦᱞᱟᱹ ᱴᱩᱰᱟᱹᱜ ᱦᱮᱱᱟᱜᱼᱟ᱾ ᱟᱨ ᱚᱠ, ᱩ, ᱟ ᱟᱨ ᱜᱚ, ᱚᱠ ᱛᱮ, ᱢᱟᱱᱮ ᱚᱠ, ᱢᱟᱱᱮ ᱟᱹᱜᱩᱣᱟᱜ᱾ ᱱᱚᱣᱟ ᱫᱚ ᱟᱹᱜᱩᱣᱟᱜ ᱮ ᱦᱩᱭᱱᱟ, ᱦᱮᱸ, ᱴᱷᱤᱠ᱾ ᱢᱟᱱᱮ ᱟᱹᱜᱩᱣᱟᱜ ᱱᱚᱣᱟ ᱫᱚ ᱦᱩᱭᱱᱟ᱾ ᱴᱷᱤᱠ ᱜᱮᱭᱟ, ᱞᱟᱦᱟ ᱥᱮᱫ ᱵᱚᱱ ᱧᱮᱞ ᱞᱮᱜᱮ᱾ ᱱᱚᱣᱟᱛᱮ ᱩᱛ ᱟᱨ ᱫᱚ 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 ᱦᱩᱭᱱᱟ᱾ ᱱᱚᱜᱼᱚᱭ, ᱦᱮᱸ, ᱫᱚ ᱦᱩᱭᱱᱟ᱾ ᱟᱨ ᱱᱚᱣᱟ ᱛᱮᱫᱚ ᱱᱚ, NO, NO, ᱚᱠ, ᱢᱟᱱᱮ ᱱᱚ᱾ ᱟᱨ ᱱᱚᱣᱟ ᱯᱷᱟᱨᱠᱟ ᱢᱮᱱᱟᱜᱼᱟ᱾ ᱟᱨ ᱚ ᱟᱨ ᱚ ᱟᱨ ᱱᱚᱣᱟ NO, ᱚᱠ, ᱳ, ᱩᱭ, NO, ᱟ ᱛᱮᱫᱚ ᱱᱚᱜᱼᱚᱭ ᱱᱚᱠ, ᱱᱚᱠ, ᱱᱚᱜᱼᱚᱭ ᱦᱩᱭᱱᱟ, ᱱᱚᱜ, ᱱᱚᱭ᱾ ᱱᱚᱣᱟ ᱫᱚ ᱱᱚᱜ, ᱱᱚᱭ ᱦᱩᱭᱱᱟ᱾ ᱦᱳᱭ᱾ ᱛᱚ ᱱᱚᱜᱼᱚᱭ ᱱᱚᱝᱠᱟ ᱱᱚᱣᱟ ᱯᱟᱲᱦᱟᱜᱼᱟ᱾ ᱡᱮᱭᱥᱮ ᱱᱚᱜᱼᱚᱭ ᱱᱚᱣᱟ ᱫᱚ ᱦᱩᱭᱱᱟ ᱟᱵᱚ, ᱟᱵᱚᱣᱟᱜ, ᱟᱹᱜᱩᱣᱟᱜ ᱫᱚ ᱱᱚᱜᱼᱚᱭ ᱚ ᱟᱭ᱾ ᱵᱩᱡᱽ? ᱱᱚᱜ, ᱚᱭ, ᱱᱚᱜᱼᱚᱭ᱾ ᱦᱩᱭᱱᱟ᱾ ᱟᱨ ᱤᱱᱟᱹ ᱠᱟᱛᱮᱫ, ᱤᱱᱟᱹ ᱠᱟᱛᱮᱫ ᱱᱚᱜᱼᱚᱭ ᱱᱚᱣᱟ ᱨᱮ ᱧᱮᱞ ᱟᱵᱚᱱ, ᱱᱚᱣᱟ ᱪᱤᱠᱟᱹᱜ ᱠᱟᱱᱟ? ᱟᱨ ᱚᱱᱟ ᱦᱩᱭᱱᱟ᱾ ᱤᱱᱟᱹ ᱠᱟᱛᱮᱫ ᱱᱚᱣᱟᱴᱟᱜ ᱵᱚᱱ ᱞᱟᱛᱟᱨ ᱨᱮᱵᱚᱱ ᱧᱮᱞᱟ, ᱱᱚᱜᱼᱚᱭ ᱱᱚᱣᱟᱴᱟᱜ, ᱱᱚᱜᱼᱚᱭ ᱱᱚᱣᱟᱴᱟᱜ ᱨᱮ, ᱱᱚᱜᱼᱚᱭ ᱱᱚᱣᱟᱴᱟᱜ ᱨᱮ ᱛᱮᱦᱮᱧᱮ, ᱛᱮᱦᱮᱧᱮ, ᱱᱚᱰᱮ ᱚᱛ, ᱚᱛ, ᱮ, ᱚ, ᱮ, ᱤᱧ, ᱮ, ᱟᱡ᱾ ᱢᱟᱱᱮ ᱨᱟᱦᱟ ᱨᱟᱦᱟ, ᱱᱚᱜᱼᱚᱭ ᱧᱮᱞ ᱢᱮ, ᱮᱦᱚᱵ ᱨᱮ, ᱛᱟᱭᱚᱢ ᱨᱮ, ᱞᱟᱦᱟ ᱨᱟᱦᱟ, ᱨᱟᱦᱟ ᱨᱟᱦᱟ ᱦᱮᱱᱟᱜᱼᱟ, ᱚᱱᱟᱛᱮ ᱱᱚᱣᱟ ᱛᱮᱦᱮᱧ᱾ ᱟᱫᱚ ᱱᱚᱣᱟ ᱱᱤᱝᱠᱟ ᱨᱮᱜᱮ ᱱᱚᱜᱼᱚᱭ ᱵᱩᱡᱽ ᱛᱟᱵᱚᱱ ᱯᱮ ᱱᱟᱦᱟᱜ᱾ ᱦᱮᱸ, ᱱᱚᱣᱟ ᱜᱚᱡ ᱤᱡ, ᱱᱚᱜᱼᱚᱭ ᱱᱚᱣᱟ ᱦᱩᱭᱱᱟ ᱜᱚᱡ ᱤᱡ ᱫᱚ ᱚᱠᱚᱭ ᱨᱤᱡ, ᱚᱠᱚᱭ ᱨᱤᱡ ᱦᱩᱭᱱᱟ, ᱡᱮᱭᱥᱮ ᱱᱚᱜᱼᱚᱭ ᱱᱚᱣᱟ ᱫᱮᱵᱽᱱᱟᱜᱚᱨᱤ ᱛᱮᱦᱚᱸ ᱚᱞ ᱟᱠᱟᱱᱟ᱾ ᱦᱳᱭ, ᱤᱱᱟᱹ ᱠᱟᱛᱮ ᱦᱩᱭᱱᱟ ᱱᱚᱣᱟ᱾ ᱤᱱᱟᱹ ᱯᱚᱨᱮ ᱞᱟᱦᱟ ᱥᱮᱫ ᱟᱨ ᱫᱮᱞᱟ ᱵᱚᱱ ᱧᱮᱞ ᱞᱮᱜᱮ᱾ ᱤᱱᱟᱹ ᱠᱟᱛᱮ ᱱᱚᱣᱟᱴᱟᱜ ᱵᱚᱱ ᱧᱮᱞ ᱞᱮᱜᱮ᱾ ᱟᱨ ᱱᱚᱜᱼᱚᱭ ᱱᱚᱣᱟ ᱨᱮ ᱚᱞ ᱠᱟᱱᱟ ᱦᱤᱨᱤᱡ᱾ ᱦᱮᱸ, ᱦᱤᱨᱤᱡ, ᱦᱤᱨᱤᱡ ᱯᱟᱹᱥᱤᱨ, ᱦᱤᱨᱤᱡ ᱟᱠᱚ ᱦᱟᱹᱨ ᱢᱮ᱾ ᱱᱚᱰᱮ ᱦᱤᱨᱤᱡ ᱯᱟᱹᱥᱤᱨ, ᱦᱤᱨᱤᱡ ᱟᱠᱚ ᱟᱨ ᱦᱟᱹᱨ ᱢᱮ, ᱟᱨ ᱦᱟᱹᱨ ᱢᱮ᱾ ᱦᱩᱭᱱᱟ ᱱᱚᱜᱼᱚᱭ ᱱᱚᱣᱟᱴᱟᱜ ᱨᱮ᱾ ᱤᱱᱟᱹᱜ ᱦᱟᱸᱜ ᱯᱮ ᱧᱮᱞ ᱜᱮᱭᱟ᱾ ᱱᱚᱜᱼᱚᱭ ᱵᱟᱫᱽ ᱨᱮ ᱱᱚᱣᱟ ᱫᱚ ᱨᱟᱦᱟ ᱟᱲᱟᱝ ᱠᱟᱱᱟ᱾ ᱤᱱᱟᱹ ᱵᱟᱫᱽ, ᱤᱱᱟᱹ ᱠᱟᱛᱮ ᱱᱚᱣᱟ ᱢᱤᱫᱴᱮᱡ ᱵᱟᱫᱽ ᱨᱮ ᱟᱨᱦᱚᱸ ᱨᱟᱦᱟ ᱟᱲᱟᱝ ᱢᱮᱱᱟᱜᱼᱟ᱾ ᱛᱚ ᱱᱚᱜᱼᱚᱭ ᱱᱚᱣᱟ ᱱᱟᱦᱟᱜ ᱱᱚᱜᱼᱚᱭ ᱱᱚᱝᱠᱟ ᱧᱮᱞ ᱴᱷᱤᱠ, ᱟᱯᱮ ᱦᱚᱸᱯᱮ ᱧᱮᱞ ᱴᱷᱤᱠ ᱧᱚᱜ ᱛᱟᱵᱚᱱᱟ᱾ ᱞᱟᱦᱟ ᱨᱮᱱᱟᱜ ᱤᱧ ᱞᱟᱹᱭ ᱟᱠᱟᱫ ᱯᱮ ᱜᱮᱭᱟ ᱟᱨ ᱦᱟᱸᱜ ᱯᱮ ᱵᱩᱡᱽ ᱫᱟᱲᱮᱭᱟᱜ ᱠᱟᱱ ᱜᱮᱭᱟ᱾ ᱚᱱᱠᱟᱜᱮ ᱱᱚᱣᱟ ᱨᱮᱦᱚᱸ ᱦᱮᱱᱟᱜᱼᱟ ᱱᱩᱠᱤᱱ, ᱡᱮᱭᱥᱮ ᱱᱚᱜᱼᱚᱭ ᱱᱚᱰᱮ ᱢᱮᱱᱟᱜᱼᱟ ᱱᱩᱠᱤᱱ, ᱴᱷᱤᱠ ᱜᱮᱭᱟ, ᱱᱩᱠᱤᱱ ᱦᱩᱭᱱᱟ᱾ ᱡᱮᱭᱥᱮ ᱱᱚᱜᱼᱚᱭ ᱱᱚᱰᱮ ᱠᱚ ᱨᱮ ᱦᱟᱞᱟᱱᱛ ᱵᱟᱹᱱᱩᱜᱼᱟ ᱦᱟᱸᱜ, ᱚᱱᱟ ᱤᱧ ᱞᱟᱦᱟ ᱨᱤᱧ ᱞᱟᱹᱭ ᱟᱠᱟᱫ ᱯᱮᱭᱟ ᱞᱟᱦᱟ ᱵᱷᱤᱰᱤᱭᱳ ᱨᱮ, ᱡᱮ ᱱᱚᱣᱟ ᱦᱟᱞᱟᱱᱛ ᱱᱚᱣᱟ ᱠᱤᱵᱳᱨᱰ ᱨᱮ ᱵᱟᱝ ᱤᱭᱟᱹᱜ ᱠᱟᱱ ᱛᱤᱧᱟᱹ ᱤᱧᱟᱹᱜ ᱱᱟᱦᱟᱜ᱾ ᱱᱚᱣᱟ ᱠᱚᱨᱮ ᱦᱟᱞᱟᱱᱛ ᱛᱷᱚᱲᱟ ᱛᱟᱦᱮᱱᱟ, ᱚᱱᱟ ᱦᱟᱸᱜ ᱱᱚᱣᱟ ᱨᱮ ᱵᱟᱝ ᱤᱭᱟᱹᱜ ᱠᱟᱱᱟ᱾ ᱦᱮᱸ, ᱱᱚᱣᱟ ᱠᱚᱨᱮ ᱦᱟᱞᱟᱱᱛ, ᱴᱷᱤᱠ ᱜᱮᱭᱟ᱾ ᱱᱚᱣᱟ ᱦᱚᱸ ᱱᱚᱝᱠᱟ ᱜᱮ ᱚᱞ ᱠᱟᱱᱟ, ᱱᱩᱠᱤᱱ ᱫᱚᱠᱤᱱ ᱦᱤᱞᱤᱭᱟᱜᱼᱟ, ᱱᱩᱠᱤᱱ ᱫᱚᱠᱤᱱ ᱦᱤᱞᱤᱭᱟᱜᱼᱟ᱾ ᱡᱟᱹᱱᱤᱡ, ᱱᱚᱜᱼᱚᱭ ᱱᱚᱰᱮ ᱡᱟᱹᱱᱤᱡ ᱦᱮᱱᱟᱜᱼᱟ᱾ ᱛᱚ ᱱᱚᱜᱼᱚᱭ ᱯᱮ ᱧᱮᱞ ᱠᱮᱫ ᱥᱟᱱᱛᱷᱟᱞᱤ ᱚᱞᱪᱤᱠᱤ ᱞᱤᱯᱤ ᱛᱮ ᱪᱮᱫ ᱞᱮᱠᱟ ᱚᱞᱚᱜᱼᱟ᱾ ᱛᱚ ᱛᱮᱦᱮᱧᱟᱜ ᱵᱷᱤᱰᱤᱭᱳ ᱫᱚ ᱱᱮᱰᱮ ᱜᱮ, ᱮᱱᱠᱷᱟᱱ ᱢᱟ ᱡᱚᱦᱟᱨ᱾